ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱦᱩᱭᱩᱜ ᱠᱟᱱᱟ ᱨᱚᱵᱤᱵᱟᱨ ᱟᱨ 8 ᱰᱤᱥᱮᱢᱵᱚᱨ᱾ ᱛᱮᱦᱮᱧ ᱫᱚ ᱦᱩᱭᱩᱜ ᱠᱟᱱᱟ 30 ᱰᱮᱡᱽ ᱪᱮᱞᱮᱧᱡᱽ ᱨᱮᱱᱟᱜ ᱫᱚᱥᱟᱨ ᱫᱤᱱ, ᱢᱟᱱᱮ ᱫᱤᱛᱤᱭᱚ ᱫᱤᱱ᱾ ᱟᱞᱮ ᱞᱮ ᱥᱮᱱᱚᱜᱼᱟ ᱢᱤᱥᱚᱱ ᱛᱮ, ᱟᱨ ᱢᱤᱥᱚᱱ ᱨᱮ ᱪᱟᱞᱟᱣ ᱠᱟᱛᱮ ᱪᱮᱫ ᱞᱮᱠᱟ ᱯᱨᱳᱜᱨᱟᱢ ᱠᱚ ᱦᱩᱭᱩᱜ ᱠᱟᱱᱟ, ᱪᱮᱫ ᱪᱮᱫ ᱠᱚ ᱦᱟᱸᱜ ᱤᱧ ᱩᱫᱩᱜ ᱫᱟᱲᱮᱭᱟᱯᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱᱟ ᱯᱮ᱾ ᱛᱚ ᱚᱱᱟ ᱞᱟᱹᱜᱤᱫ ᱛᱮ ᱛᱮᱦᱮᱧ ᱥᱮᱛᱟᱜ ᱠᱷᱚᱱ ᱞᱮ ᱨᱮᱰᱤᱜ ᱠᱟᱱᱟ᱾ ᱟᱨ ᱢᱟᱹᱭ ᱫᱚ ᱦᱟᱱᱮ ᱦᱟᱸᱰᱮ ᱡᱚᱢ ᱫᱟᱭ, ᱟᱹᱭᱩᱵᱟᱜ ᱥᱟᱨᱮᱡ ᱫᱟᱠᱟ ᱠᱚ ᱯᱷᱨᱟᱭ ᱠᱟᱣᱫᱮᱭᱟ, ᱚᱱᱟᱭ ᱡᱚᱢ ᱫᱟ᱾ ᱟᱨ ᱢᱩᱱᱟᱹ ᱟᱡ ᱜᱚ ᱦᱚᱸ ᱥᱚᱠᱟᱞ ᱥᱚᱠᱟᱞ ᱫᱟᱠᱟᱭ ᱪᱚᱸᱫᱟ ᱜᱚᱫ ᱫᱟ᱾ ᱫᱟᱠᱟ ᱠᱚ ᱪᱚᱸᱫᱟ ᱤᱥᱤᱱᱟᱞᱮ, ᱪᱮᱫᱟᱜ ᱥᱮ ᱢᱟᱹᱭ ᱢᱮᱱᱟᱭᱟ ᱛᱚ, ᱟᱫᱚ ᱢᱟᱹᱭ ᱵᱟᱭ ᱡᱚᱢ ᱞᱮᱠᱷᱟᱡ ᱢᱟ ᱦᱟᱸᱜ ᱨᱮᱸᱜᱮᱡᱮᱭᱟ ᱫᱟᱠᱟ᱾ ᱵᱷᱟᱞᱚ, ᱠᱷᱩᱵ ᱵᱷᱟᱞᱚ ᱞᱟᱜᱪᱷᱮ᱾ A few minutes later. ᱱᱤᱭᱟᱹ ᱫᱚ ᱨᱟᱹᱦᱩᱛᱟᱲᱟ ᱦᱳᱥᱴᱮᱞ ᱠᱟᱱᱟ ᱱᱤᱭᱟᱹ ᱱᱟᱠᱷᱟ ᱫᱚ, ᱟᱨ ᱱᱤᱭᱟᱹ ᱱᱟᱠᱷᱟ ᱫᱚ ᱠᱟᱱᱟ ᱥᱠᱩᱞ᱾ ᱟᱨ ᱥᱠᱩᱞ ᱨᱮᱱᱟᱜ ᱵᱷᱤᱭᱩ ᱪᱮᱫ ᱞᱮᱠᱟ ᱧᱮᱞᱚᱜ ᱠᱟᱱᱟ, ᱠᱚᱢᱮᱱᱴ ᱨᱮ ᱡᱟᱹᱨᱩᱲ ᱡᱟᱹᱨᱩᱲ ᱯᱮ ᱞᱟᱹᱭ ᱛᱟᱵᱚᱱᱟ, ᱴᱷᱤᱠ ᱜᱮᱭᱟ? ᱛᱚ ᱜᱟᱛᱮ ᱠᱚ, ᱯᱷᱟᱭᱱᱟᱞᱤ ᱨᱟᱹᱦᱩᱛᱟᱲᱟ ᱢᱤᱥᱚᱱ ᱦᱮᱡ ᱠᱟᱱ ᱛᱟᱵᱚᱱᱟ᱾ ᱟᱨ ᱱᱤᱛᱚᱜ ᱦᱩᱭᱩᱜ ᱠᱟᱱᱟ ᱱᱚᱜᱼᱚᱭ ᱯᱚᱨᱚᱵᱽ ᱯᱨᱟᱭ ᱦᱩᱭᱱᱟ, ᱜᱤᱨᱡᱟᱹ ᱢᱩᱪᱟᱹᱫ ᱮᱱᱟ᱾ ᱟᱫᱚ ᱱᱤᱛᱚᱜ ᱦᱩᱲᱩ ᱠᱚ ᱫᱟᱱ ᱫᱟᱠᱚ, ᱟᱨ ᱚᱱᱟ ᱫᱚ ᱦᱟᱸᱜ ᱠᱚ, ᱱᱩᱠᱩ ᱫᱚ ᱦᱩᱲᱩ ᱠᱚ ᱫᱟᱱ, ᱢᱟᱱᱮ ᱫᱟᱱ ᱦᱩᱲᱩ ᱠᱚ ᱥᱟᱢᱟᱝ ᱠᱮᱫᱟ ᱤᱥᱚᱨ ᱞᱟᱹᱜᱤᱫ᱾ ᱟᱨ ᱚᱸᱰᱮ ᱠᱷᱚᱱ ᱠᱚ ᱨᱩᱣᱟᱹᱲᱚᱜ ᱠᱟᱱᱟ ᱱᱩᱠᱩ, ᱫᱩᱸᱜᱩ ᱫᱩᱸᱜᱩ ᱦᱚᱲ ᱠᱚ ᱡᱟᱣᱨᱟ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱩᱱᱠᱩ ᱯᱷᱟᱫᱟᱨ ᱠᱚ ᱥᱟᱶᱛᱮ ᱦᱚᱲ ᱠᱚ ᱧᱟᱯᱟᱢᱚᱜ ᱠᱟᱱᱟ ᱠᱚ, ᱟᱨ ᱯᱷᱟᱫᱟᱨ ᱠᱚ ᱰᱚᱵᱚᱜ ᱟᱭ ᱠᱟᱱᱟ ᱠᱚ᱾ ᱤᱧ ᱥᱟᱶᱛᱮ ᱢᱮᱱᱟᱭᱟ ᱤᱧ ᱜᱟᱛᱮ ᱠᱚᱲᱟ ᱠᱚ, ᱧᱮᱞ ᱯᱮ, ᱢᱚᱱᱚᱛ, ᱟᱡ ᱨᱮᱱ ᱰᱤᱜᱽᱨᱤ ᱫᱳᱥᱛ᱾ ᱟᱫᱚ ᱩᱱᱤ ᱛᱟᱹᱞᱤᱧ ᱛᱮᱦᱮᱧ ᱫᱚ ᱧᱟᱯᱟᱢ ᱠᱟᱱᱟᱞᱤᱧ᱾ ᱛᱟᱨᱯᱚᱨᱮ ᱪᱮᱫ ᱞᱮᱠᱟ ᱢᱮᱱᱟᱢᱟ? ᱦᱳᱭ, ᱢᱚᱴᱟᱢᱩᱴᱤ ᱢᱚᱡᱽ ᱜᱮ ᱢᱮᱱᱟᱹᱧᱟ᱾ ᱛᱟᱨᱯᱚᱨᱮ ᱵᱚᱲᱚᱫᱤᱱ ᱞᱟᱹᱜᱤᱫ ᱪᱮᱫ ᱞᱮᱠᱟ ᱯᱚᱨᱤᱥᱛᱷᱤᱛᱤ ᱦᱩᱭᱩᱜ ᱠᱟᱱᱟ? ᱵᱚᱲᱚᱫᱤᱱ ᱞᱟᱹᱜᱤᱫ ᱯᱚᱨᱤᱥᱛᱷᱤᱛᱤ ᱱᱮᱥ ᱫᱚ ᱢᱚᱴᱟᱢᱩᱴᱤ ᱵᱷᱟᱞᱮ ᱜᱮ ᱦᱩᱭᱩᱜᱼᱟ, ᱦᱚᱭᱛᱳ ᱠᱟᱹᱢᱤ ᱦᱩᱭᱩᱜᱼᱟ ᱢᱚᱡᱽ ᱛᱮ᱾ ᱴᱷᱤᱠ ᱜᱮᱭᱟ᱾ ᱟᱨ ᱡᱚᱛᱚ ᱦᱚᱲ ᱥᱚᱦᱚᱡᱳᱜᱤᱛᱟ ᱵᱚᱱ ᱛᱟᱦᱮᱱᱟ᱾ ᱦᱮᱸ? ᱦᱮᱸ ᱜᱮ, ᱚᱠᱟ ᱥᱮᱫ ᱨᱮᱪᱚ ᱢᱮᱱᱟᱜ ᱠᱤᱱᱟ? ᱦᱮᱸ? ᱵᱟᱹᱧ ᱧᱮᱞ ᱤᱧ ᱢᱟ ᱦᱟᱱᱛᱮ ᱛᱟᱭᱚᱢ ᱥᱮᱫ ᱨᱤᱧ ᱛᱟᱦᱮᱸ ᱞᱮᱱᱟ᱾ ᱛᱚ ᱜᱟᱛᱮ ᱠᱚ, ᱯᱷᱟᱭᱱᱟᱞᱤ ᱤᱧ ᱦᱮᱡ ᱠᱟᱱᱟ ᱨᱟᱹᱦᱩᱛᱟᱲᱟ ᱥᱠᱩᱞ ᱴᱷᱮᱡ, ᱟᱨ ᱱᱚᱰᱮ ᱜᱮ ᱯᱨᱳᱜᱨᱟᱢ ᱦᱩᱭᱱᱟ᱾ ᱦᱟᱸᱰᱮ ᱥᱟᱢᱟᱝ ᱥᱮᱫ ᱧᱮᱞ ᱧᱟᱢ ᱫᱟᱯᱮ, ᱚᱱᱟ ᱫᱚ ᱜᱤᱨᱡᱟᱹ ᱚᱲᱟᱜ ᱠᱟᱱᱟ, ᱟᱨ ᱱᱚᱰᱮ ᱜᱮ ᱯᱨᱳᱜᱨᱟᱢ ᱦᱩᱭᱱᱟ᱾ ᱟᱨ ᱱᱤᱭᱟᱹ ᱫᱚ ᱦᱩᱭᱩᱜ ᱠᱟᱱᱟ ᱥᱠᱩᱞ, ᱱᱚᱛᱮ ᱱᱤᱭᱟᱹ ᱠᱚ ᱥᱠᱩᱞ ᱨᱮᱜᱮ ᱞᱟᱦᱟ ᱛᱮᱞᱮ ᱯᱟᱲᱦᱟᱜ ᱠᱟᱱ ᱛᱟᱦᱮᱱᱟ ᱱᱤᱭᱟᱹ ᱠᱚ᱾ ᱟᱨ ᱱᱤᱭᱟᱹ ᱫᱚ ᱦᱩᱭᱩᱜ ᱠᱟᱱᱟ ᱦᱳᱥᱴᱮᱞ᱾ ᱛᱚ ᱱᱚᱣᱟ ᱥᱠᱩᱞ ᱨᱮᱱᱟᱜ ᱦᱳᱥᱴᱮᱞ ᱫᱚ ᱱᱚᱜᱼᱚ ᱱᱚᱝᱠᱟ ᱢᱮᱱᱟᱜᱼᱟ᱾ ᱱᱚᱣᱟ ᱫᱚ ᱠᱟᱱᱟ ᱦᱚᱞ ᱚᱲᱟᱜ, ᱱᱚᱰᱮ ᱫᱚ ᱯᱨᱳᱜᱨᱟᱢ ᱠᱚ ᱦᱩᱭ ᱵᱟᱲᱟᱜᱼᱟ᱾ ᱟᱨ ᱱᱚᱰᱮ ᱱᱟᱣᱟ ᱛᱮ ᱡᱮᱴᱟ ᱥᱴᱮᱡᱽ ᱠᱚ ᱵᱮᱱᱟᱣ ᱠᱟᱫᱟ, ᱱᱤᱭᱟᱹ ᱫᱚ ᱠᱟᱱᱟ ᱥᱴᱮᱡᱽ᱾ ᱱᱚᱰᱮ ᱜᱮ ᱞᱟᱹᱴᱩ ᱯᱨᱳᱜᱨᱟᱢ ᱫᱚ ᱦᱩᱭ ᱵᱟᱲᱟᱜ ᱠᱟᱱᱟ, ᱢᱟᱴᱷ ᱨᱮ ᱦᱚᱲ ᱠᱚ ᱫᱩᱲᱩᱵᱚᱜᱼᱟ᱾ ᱟᱨ ᱦᱟᱱᱟ ᱫᱚ ᱚᱯᱷᱤᱥ ᱢᱮᱱᱟᱜᱼᱟ, ᱚᱯᱷᱤᱥ ᱚᱲᱟᱜ ᱥᱮᱫ ᱤᱧ ᱤᱫᱤ ᱯᱮᱭᱟ᱾ ᱟᱨ ᱱᱚᱣᱟ ᱥᱠᱩᱞ ᱴᱷᱮᱱᱟᱜ ᱪᱮᱫ ᱞᱮᱠᱟ ᱵᱟᱜᱟᱱ ᱠᱚ, ᱚᱸᱰᱮ ᱵᱟᱦᱟ ᱠᱚᱠᱚ ᱨᱚᱦᱚᱭ ᱠᱟᱫᱟ᱾ ᱱᱚᱰᱮ ᱢᱮᱱᱟᱜᱼᱟ ᱵᱷᱟᱨᱚᱛ ᱢᱟᱛᱟ, ᱟᱨ ᱪᱮᱛᱟᱱ ᱨᱮ ᱢᱮᱱᱟᱭᱟ ᱥᱟᱫᱷᱩ ᱛᱷᱚᱢᱟᱥ, ᱦᱟᱱᱮ ᱦᱟᱸᱰᱮ ᱥᱟᱫᱷᱩ ᱛᱷᱚᱢᱟᱥ᱾ ᱥᱠᱩᱞ ᱨᱮᱱᱟᱜ ᱧᱩᱛᱩᱢ ᱨᱟᱦᱩᱛᱟᱲᱟ ST Thomas ᱦᱟᱭ ᱥᱠᱩᱞ, ᱢᱟᱱᱮ ᱦᱩᱭᱩᱜ ᱠᱟᱱᱟ ᱥᱮᱱᱴ ᱛᱷᱚᱢᱟᱥ ᱦᱟᱭ ᱥᱠᱩᱞ᱾ ᱱᱚᱰᱮ ᱱᱚᱝᱠᱟ ᱵᱟᱦᱟ ᱠᱚ ᱢᱮᱱᱟᱜᱼᱟ, ᱵᱟᱦᱟ ᱠᱚ ᱱᱚᱰᱮ ᱯᱷᱳᱴᱳ ᱠᱚᱠᱚ ᱛᱩᱞᱟᱹᱣ ᱮᱫᱟ, ᱯᱷᱟᱫᱟᱨ ᱠᱚ ᱢᱮᱱᱟᱜ ᱠᱚᱣᱟ, ᱢᱚᱦᱟᱥᱚᱭ ᱠᱚ ᱢᱮᱱᱟᱜ ᱠᱚᱣᱟ᱾ ᱦᱮᱸ, ᱱᱟᱯᱟᱭ ᱜᱮ ᱢᱮᱱᱟᱢᱟ? ᱟᱢ ᱜᱮ ᱪᱮᱫ? ᱤᱧ ᱦᱚᱸ ᱫᱩᱲᱩᱵ ᱫᱚ᱾ ᱢᱤᱫ ᱫᱤᱱᱤᱧ ᱪᱟᱞᱟᱣ ᱞᱮᱱᱟ ᱚᱱᱛᱮ, ᱟᱫᱚ ᱵᱟᱝ ᱛᱟᱦᱮᱸ ᱠᱟᱱᱟ ᱚᱱᱟ ᱫᱚᱠᱟᱱ᱾ ᱛᱟᱦᱮᱸ ᱠᱟᱱ ᱜᱤᱭᱟᱹᱧ, ᱢᱤᱫ ᱜᱷᱟᱹᱲᱤ ᱛᱮᱵᱮᱱ ᱪᱟᱞᱟᱣ ᱮᱱᱟ ᱟᱨ ᱵᱮᱱ ᱨᱩᱣᱟᱹᱲ ᱦᱮᱡ ᱜᱚᱫ ᱮᱱᱟ᱾ ᱦᱮᱸ, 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 ᱦᱚᱦᱚ ᱨᱮᱱᱟᱜ ᱪᱟᱱᱥ ᱵᱟᱹᱧ ᱧᱟᱢ ᱞᱮᱫᱟ ᱤᱧ, ᱤᱱᱟᱹᱜ ᱩᱥᱟᱹᱨᱟ ᱵᱮᱱ ᱨᱩᱣᱟᱹᱲ ᱮᱱᱟ᱾ ᱛᱚ, ᱱᱚᱣᱟ ᱫᱚ ᱨᱟᱦᱩᱛᱟᱲᱟ ᱥᱠᱩᱞ ᱥᱮᱱᱟᱜ, ᱱᱚᱣᱟ ᱫᱚ ᱪᱮᱫ ᱠᱚ ᱢᱮᱛᱟᱜᱼᱟ, ᱚᱯᱷᱤᱥ ᱚᱲᱟᱜ ᱠᱟᱱᱟ᱾ ᱱᱚᱰᱮ ᱪᱮᱫ ᱠᱚ ᱚᱞ ᱠᱟᱫᱟ ᱧᱮᱞᱟᱵᱚᱱ᱾ ᱱᱚᱰᱮ ᱦᱩᱭᱩᱜ ᱠᱟᱱᱟ ᱥᱚᱯᱱᱚ ᱩᱲᱟᱱ, ᱟᱨ T20 world ᱠᱟᱯ ᱨᱮᱱᱟᱜ ᱢᱤᱫᱴᱮᱱ ᱛᱷᱤᱢ ᱧᱮᱞ ᱧᱟᱢ ᱫᱟᱲᱮᱭᱟᱜ ᱠᱟᱱᱟ ᱯᱮ᱾ ᱱᱚᱣᱟ ᱫᱚ ᱥᱠᱩᱞ ᱨᱮᱱᱟᱜ ᱵᱟᱨᱟᱱᱫᱟ, ᱟᱨ ᱱᱚᱛᱮ ᱫᱚ ᱚᱯᱷᱤᱥ ᱚᱲᱟᱜ᱾ ᱱᱚᱣᱟ ᱫᱚ ᱚᱯᱷᱤᱥ ᱨᱩᱢ ᱱᱚᱜᱼᱚᱭ, ᱟᱨ ᱱᱤᱭᱟᱹ ᱦᱚᱸ ᱠᱟᱱᱟ office room, head master room, ᱢᱟᱱᱮ ᱱᱚᱰᱮ ᱫᱚ ᱯᱷᱟᱫᱟᱨ ᱮ ᱛᱟᱦᱮᱸ ᱵᱟᱲᱟᱭᱟ᱾ ᱱᱚᱝᱠᱟ ᱢᱮᱱᱟᱜᱼᱟ ᱱᱚᱛᱮ᱾ ᱚᱱᱛᱮ ᱵᱚᱱ ᱥᱮᱱ ᱞᱮᱱ ᱜᱮ, ᱧᱮᱞᱟᱵᱚᱱ ᱪᱮᱫ ᱠᱚ ᱢᱮᱱᱟᱜᱼᱟ ᱚᱱᱛᱮ, ᱪᱮᱫ ᱠᱚ ᱪᱤᱠᱟᱹᱭᱮᱫᱟ ᱦᱚᱲ ᱚᱱᱛᱮ ᱠᱚ᱾ ᱛᱚ, ᱱᱚᱛᱮ ᱯᱩᱨᱟᱹ ᱧᱮᱞ ᱦᱩᱭᱱᱟ᱾ ᱱᱤᱛᱚᱜ ᱵᱚᱱ ᱪᱟᱞᱟᱜᱼᱟ ᱜᱤᱨᱡᱟᱹ ᱚᱲᱟᱜ ᱥᱮᱫ᱾ ᱜᱤᱨᱡᱟᱹ ᱚᱲᱟᱜ ᱥᱮᱱᱟᱜ ᱵᱚᱱ ᱧᱮᱞᱟ ᱪᱮᱫ ᱞᱮᱠᱟ ᱚᱱᱛᱮᱱᱟᱜ ᱵᱷᱤᱭᱩ ᱢᱮᱱᱟᱜᱼᱟ᱾ ᱛᱟᱨᱯᱚᱨᱮ ᱥᱤᱢ ᱠᱚ ᱢᱮᱱᱟᱜ ᱠᱚᱣᱟ ᱱᱚᱰᱮ, ᱤᱭᱟᱹ ᱠᱚ ᱢᱮᱱᱟᱜ ᱠᱚᱣᱟ, ᱱᱚᱛᱮ ᱨᱮᱦᱚᱸ ᱥᱤᱢ ᱢᱮᱱᱟᱜ ᱠᱚᱣᱟ, ᱥᱤᱢ ᱥᱟᱺᱰᱤ᱾ বলছি কি আমি ফ্রি দিয়ে গান করবো। কি বলছিস? আরে। ᱟᱨ ᱱᱚᱛᱮ ᱫᱚ ᱦᱳᱥᱴᱮᱞ ᱢᱮᱱᱟᱜᱼᱟ, ᱠᱟᱹᱴᱤᱡ ᱜᱤᱫᱽᱨᱟᱹ ᱦᱳᱥᱴᱮᱞ᱾ ᱟᱨ ᱱᱚᱰᱮ ᱢᱟᱦᱟᱥᱚᱭ ᱠᱚ ᱢᱮᱱᱟᱜ ᱠᱚᱣᱟ ᱱᱚᱰᱮ᱾ ᱦᱮᱸ, ᱚᱸᱰᱮ ᱡᱤᱞ ᱦᱟᱛᱟᱣ ᱢᱮ ᱛᱟᱦᱞᱮ᱾ ᱫᱤᱫᱤ, ᱢᱚᱡᱽ ᱜᱮ? ᱢᱚᱡᱽ ᱜᱮ? ᱟᱹᱰᱤ ᱟᱭᱢᱟ ᱫᱤᱱ ᱵᱟᱫ ᱵᱚᱱ ᱧᱟᱯᱟᱢ ᱮᱱ᱾ ᱦᱮᱸ, 240 ᱟᱨ ᱢᱤᱫᱴᱮᱡ ᱦᱟᱛᱟᱣ ᱢᱮ᱾ ᱦᱮᱸ, ᱦᱮᱸ, ᱚᱱᱟᱜᱮ᱾ ᱟᱭᱢᱟ ᱫᱤᱱ᱾ ᱦᱮᱸ? ᱦᱮᱸ, ᱫᱤᱫᱤ, ᱢᱚᱡᱽ ᱜᱮ᱾ ᱵᱟᱹᱦᱩ ᱦᱚᱸ ᱪᱟᱞᱟᱣ ᱱᱟᱠᱤᱱ, ᱱᱩᱠᱤᱱ ᱫᱚᱧ ᱠᱩᱞ ᱠᱟᱜ ᱠᱤᱱᱟ᱾ ᱩᱱᱤ ᱦᱚᱸ ᱢᱚᱡᱽ ᱜᱮ᱾ ᱟᱪᱪᱷᱟ, ᱴᱷᱤᱠ ᱜᱮᱭᱟ᱾ ᱢᱚᱡᱽ ᱜᱮᱵᱚᱱ ᱛᱟᱦᱮᱸ ᱞᱮᱱ ᱠᱷᱟᱱ᱾ ᱦᱮᱸ᱾ ᱟᱨ ᱵᱚᱱ ᱧᱟᱯᱟᱢ ᱦᱟᱸᱜ ᱵᱟᱨᱟ ᱫᱤᱱ ᱨᱮ᱾ ᱦᱮᱸ᱾ ᱟᱞᱮ ᱢᱟ ᱱᱤᱛᱚᱜ ᱢᱟ ᱞᱟᱹᱴᱩ ᱜᱤᱨᱡᱟᱹ ᱜᱮ ᱠᱷᱟᱹᱞᱤ ᱱᱚᱰᱮ, ᱠᱟᱹᱴᱤᱡ ᱜᱤᱨᱡᱟᱹ ᱢᱟ ᱦᱟᱸᱰᱮ ᱜᱮ᱾ ᱦᱟᱸᱰᱮ ᱜᱮ᱾ ᱚᱠᱚᱭᱴᱟᱜ ᱦᱮᱸ᱾ ᱵᱮᱞᱛᱩᱞᱤ ᱨᱮᱱᱮ ᱵᱚᱞᱚ ᱞᱮᱱ, ᱩᱱᱤ ᱢᱟ ᱵᱟᱭ ᱤᱫᱤᱭᱟ, ᱯᱚᱭᱥᱟ ᱵᱟᱹᱱᱩᱜ ᱛᱟᱭ᱾ ᱟᱫᱚ ᱢᱟ ᱟᱪᱪᱷᱟ, ᱫᱤᱧ ᱫᱟᱬᱟ ᱵᱟᱲᱟ ᱠᱟᱜ ᱜᱮ᱾ ᱦᱮᱸ, ᱢᱟ ᱴᱷᱤᱠ ᱜᱮᱭᱟ᱾ ᱛᱚ ᱵᱷᱤᱛᱨᱤ ᱥᱮᱫ ᱞᱤᱧ ᱵᱚᱞᱚᱜᱼᱟ ᱱᱤᱛᱚᱜ ᱫᱚ᱾ ᱱᱚᱝᱠᱟ ᱵᱷᱤᱛᱨᱤ ᱨᱮᱱᱟᱜ ᱵᱷᱤᱭᱩ ᱫᱚ᱾ ᱟᱨ ᱱᱚᱰᱮ ᱯᱩᱨᱟᱹ ᱛᱷᱤᱢ ᱢᱮᱱᱟᱜᱼᱟ᱾ ᱥᱩᱢᱚᱱ, ᱪᱮᱫ ᱠᱷᱚᱵᱚᱨ? ᱴᱷᱤᱠ ᱜᱮᱭᱟ, ᱧᱟᱯᱟᱢ ᱟᱞᱟᱝ ᱦᱟᱸᱜ᱾ ᱱᱚᱰᱮ ᱢᱮᱱᱟᱜᱼᱟ ᱡᱤᱥᱩᱣᱟᱜ ᱠᱨᱩᱥ, ᱟᱨ ᱢᱚᱡᱽ ᱜᱮ, ᱟᱹᱰᱤ ᱢᱚᱡᱽ ᱥᱟᱡᱟᱣ ᱢᱮᱱᱟᱜᱼᱟ᱾ ᱜᱤᱫᱽᱨᱟᱹ ᱢᱤᱫᱴᱮᱱ ᱜᱟᱛᱮᱜ ᱠᱟᱱᱟᱭ, ᱜᱟᱹᱰᱤ ᱛᱟᱭ ᱟᱹᱰᱤ ᱢᱟᱨᱟᱝ᱾ ᱵᱟᱹᱵᱩ, ᱟᱹᱰᱤ ᱢᱚᱡᱽ ᱜᱟᱹᱰᱤ᱾ ᱜᱟᱹᱰᱤ? ᱜᱟᱹᱰᱤ? ᱢᱟᱥᱮ ᱪᱟᱹᱞᱩ ᱢᱮ, ᱪᱟᱹᱞᱩᱭ ᱢᱮ᱾ ᱪᱟᱹᱞᱩᱭ ᱢᱟᱥᱮ, ᱪᱟᱹᱞᱩᱭ ᱢᱮ᱾ ᱢᱟᱥᱮ ᱪᱟᱹᱞᱩᱭ ᱢᱮ᱾ ᱪᱟᱹᱞᱩ ᱢᱮ᱾ ᱦᱮᱸ᱾ ᱪᱟᱹᱞᱩᱭ ᱢᱮ᱾ ᱪᱮᱫ? ᱵᱟᱝ ᱪᱟᱹᱞᱩᱜ ᱠᱟᱱᱟ᱾ ᱚ᱾ ᱧᱮᱞ ᱯᱮ ᱵᱟᱦᱟ ᱫᱟᱨᱮ ᱠᱚ᱾ ᱦᱚᱲ ᱠᱚ ᱱᱤᱛᱚᱜ ᱜᱤᱨᱡᱟᱹ ᱦᱩᱭᱱᱟ, ᱵᱷᱟᱜᱟᱣᱱᱟ, ᱟᱫᱚ ᱠᱚ ᱨᱩᱣᱟᱹᱲ ᱠᱟᱱᱟ ᱠᱚ ᱚᱲᱟᱜ ᱛᱮ᱾ ᱟᱨ ᱟᱹᱞᱤᱧ ᱫᱚ ᱛᱷᱚᱲᱟ ᱞᱤᱧ ᱧᱮᱞ ᱧᱚᱜᱟ ᱱᱚᱛᱮ ᱪᱮᱫ ᱠᱚ ᱢᱮᱱᱟᱜᱼᱟ᱾ ᱱᱚᱛᱮ ᱵᱟᱦᱟ ᱵᱟᱜᱟᱱ᱾ ᱵᱟᱦᱟ ᱵᱟᱜᱟᱱ ᱠᱚ ᱪᱮᱫ ᱞᱮᱠᱟ᱾ ᱛᱚ ᱧᱮᱞ ᱯᱮ, ᱱᱚᱰᱮ ᱵᱟᱦᱟ ᱠᱚ ᱢᱮᱱᱟᱜᱼᱟ ᱯᱩᱨᱟᱹ᱾ ᱧᱮᱞ ᱯᱮ ᱛᱤᱱᱟᱹᱜ ᱢᱚᱡᱽ ᱢᱚᱡᱽ ᱵᱟᱦᱟ ᱧᱮᱞᱚᱜ ᱠᱟᱱᱟ, ᱡᱮᱜᱮᱫ ᱡᱮᱜᱮᱫ᱾ ᱱᱚᱣᱟ ᱪᱮᱫ ᱠᱚ ᱢᱮᱛᱟᱜᱼᱟ ᱱᱚᱣᱟ ᱫᱚ? ᱥᱤᱢ ᱥᱟᱺᱰᱤ ᱵᱟᱦᱟ᱾ ᱥᱤᱢ ᱥᱟᱺᱰᱤ ᱵᱟᱦᱟ᱾ ᱥᱤᱢ ᱥᱟᱺᱰᱤ ᱵᱟᱦᱟ ᱛᱤᱱᱟᱹᱜ ᱢᱚᱡᱽ ᱧᱮᱞᱚᱜ ᱠᱟᱱᱟ᱾ ᱛᱟᱦᱚᱞᱮ ᱠᱩᱥᱱᱤ ᱵᱟᱦᱟ ᱠᱚ ᱢᱮᱱᱟᱜᱼᱟ, ᱫᱟᱨᱮ ᱠᱚ᱾ ᱟᱹᱰᱤ ᱢᱚᱡᱽ ᱟᱹᱭᱠᱟᱹᱜ ᱠᱟᱱᱟ ᱥᱤᱛᱩᱝ ᱨᱮ᱾ ᱱᱚᱜᱼᱚ ᱱᱤᱭᱟᱹ ᱦᱟᱞᱠᱟ ᱰᱨᱮᱥ, ᱦᱟᱞᱠᱟ ᱰᱨᱮᱥ ᱛᱮ ᱟᱨ ᱱᱚᱜᱼᱚ ᱱᱚᱝᱠᱟ ᱥᱤᱛᱩᱝ, ᱦᱟᱞᱠᱟ ᱦᱟᱞᱠᱟ ᱥᱤᱛᱩᱝ ᱛᱤᱱᱟᱹᱜ ᱵᱟᱛᱨᱟ ᱟᱹᱭᱠᱟᱹᱜ ᱠᱟᱱᱟ ᱵᱟᱝ? ᱟᱨ ᱜᱟᱛᱮ ᱠᱚ, ᱱᱚᱜᱼᱚ ᱱᱟ ᱵᱟᱦᱟ ᱪᱮᱫ ᱵᱟᱦᱟ ᱠᱟᱱᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱵᱟᱦᱟ ᱨᱮᱱᱟᱜ ᱧᱩᱛᱩᱢ ᱡᱩᱫᱤ ᱡᱟᱦᱟᱸᱭ ᱯᱮ ᱵᱟᱲᱟᱭ ᱠᱷᱟᱡ, ᱠᱚᱢ ᱥᱮ ᱠᱚᱢ ᱱᱚᱣᱟ ᱵᱟᱦᱟ ᱨᱮᱱᱟᱜ ᱧᱩᱛᱩᱢ ᱠᱚᱢᱮᱱᱴ ᱠᱟᱛᱮ ᱯᱮ ᱞᱟᱹᱭᱟ᱾ ᱪᱮᱫᱟᱜ ᱥᱮ ᱱᱚᱣᱟ ᱵᱟᱦᱟ ᱤᱱᱟᱹᱜ ᱫᱤᱱ ᱠᱷᱚᱡ ᱢᱮᱱᱟᱜᱼᱟ, ᱤᱱᱟᱹᱜ ᱫᱤᱱ ᱠᱷᱚᱡ ᱜᱤᱨᱡᱟᱹᱧ ᱦᱤᱡᱩᱜᱼᱟ, ᱠᱤᱱᱛᱩ ᱱᱚᱣᱟ ᱨᱮᱱᱟᱜ ᱵᱟᱦᱟ ᱨᱮᱱᱟᱜ ᱢᱟᱱᱮ ᱧᱩᱛᱩᱢ ᱚᱠᱚᱭ ᱴᱷᱮᱡ ᱦᱚᱸ ᱵᱟᱹᱧ ᱟᱸᱡᱚᱢ ᱫᱟᱲᱮ ᱠᱟᱫᱟ, ᱚᱠᱚᱭ ᱦᱚᱸ ᱵᱟᱠᱚ ᱞᱟᱹᱭ ᱫᱟᱲᱮ ᱠᱟᱣᱫᱤᱧᱟ᱾ ᱧᱮᱞ ᱯᱮ ᱛᱤᱱᱟᱹᱜ ᱱᱟᱯᱟᱭ ᱧᱮᱞᱚᱜ ᱠᱟᱱᱟ ᱥᱮ ᱵᱟᱝ? ᱥᱟᱥᱟᱝ ᱥᱟᱥᱟᱝ ᱵᱟᱦᱟ᱾ ᱪᱟᱞᱟᱣ ᱱᱟᱠᱚ ᱡᱟᱹᱱᱤᱡ᱾ ᱵᱟᱝ, ᱚᱱᱛᱮ ᱨᱤᱧ ᱧᱟᱢ ᱠᱟᱜ ᱠᱤᱱ, ᱵᱟᱹᱠᱤᱱ ᱛᱟᱦᱮᱱ ᱠᱟᱱᱟ᱾ ᱧᱟᱢ ᱞᱮᱫ ᱠᱤᱱ, ᱤᱭᱟᱹᱧ ᱠᱤᱨᱤᱧ ᱟᱫᱮᱭᱟ, ᱵᱷᱟᱠᱟᱧ ᱠᱤᱨᱤᱧ ᱟᱫᱮᱭᱟ ᱵᱟᱨᱭᱟ᱾ ᱟᱨ ᱡᱮᱢᱥ ᱟᱜ ᱜᱟᱹᱰᱤ ᱢᱮᱱᱟᱜᱼᱟ? ᱤᱭᱟᱹ ᱛᱟᱹᱠᱤᱱ ᱦᱮᱸ, ᱚᱱᱟ ᱜᱟᱹᱰᱤ ᱛᱮᱜᱮ ᱠᱤᱱ ᱪᱟᱞᱟᱜᱼᱟ᱾ ᱢᱮᱱᱫᱟ, "ᱟᱫᱚ ᱵᱟᱝ, ᱵᱟᱵᱟᱭ ᱤᱫᱤ ᱞᱮ ᱠᱤᱱ, ᱫᱮᱞᱟ ᱵᱚᱱ ᱦᱟᱸᱰᱮ ᱵᱚᱱ ᱪᱟᱞᱟᱜᱼᱟ, ᱰᱮᱢ ᱫᱟᱬᱟ ᱠᱟᱛᱮ ᱵᱚᱱ ᱪᱟᱞᱟᱜᱼᱟ᱾" ᱪᱮᱫ ᱛᱮᱞᱤᱧ ᱪᱟᱞᱟᱜᱼᱟ ᱦᱟᱸᱜ? ᱵᱟᱵᱟ, ᱵᱟᱵᱟᱭ ᱤᱫᱤ ᱞᱮ ᱠᱤᱱ ᱪᱟᱞᱟᱜᱼᱟ᱾ ᱱᱚᱣᱟ ᱜᱟᱹᱰᱤ ᱦᱮᱱᱟᱜᱼᱟ, ᱚᱱᱛᱮ ᱞᱤᱧ ᱪᱟᱞᱟᱜᱼᱟ᱾ ᱫᱟᱜ ᱥᱮᱱ ᱵᱟᱝ ᱫᱟᱜ ᱵᱚᱞᱮ, ᱤᱫᱤ ᱛᱚᱨᱟ ᱠᱚ ᱥᱤᱧ ᱠᱟᱱᱟ ᱱᱤᱛᱚᱜ ᱫᱚ᱾ ᱵᱟᱠᱚ ᱥᱤᱧ ᱠᱟᱫᱟ᱾ ᱥᱤᱥᱴᱟᱨ ᱢᱮᱱᱟᱭᱟ ᱥᱮ ᱪᱮᱫ? ᱵᱚᱞᱚ ᱜᱚᱫᱚᱜ ᱢᱮ ᱛᱚ, ᱪᱟᱞᱟᱣ ᱜᱚᱫᱚᱜ ᱢᱮ᱾ ᱚ, ᱜᱚᱜᱚ ᱦᱮᱡ ᱞᱮᱱᱟ, ᱩᱱᱤ ᱫᱚ ᱜᱚᱜᱚ ᱠᱟᱱᱟᱭ᱾ ᱟᱨ ᱱᱚᱰᱮ ᱟᱥᱤᱨᱵᱟᱫᱽ ᱫᱟᱜ ᱵᱚᱞᱮ ᱤᱫᱤᱭᱟ ᱜᱤᱨᱡᱟᱹ ᱚᱲᱟᱜ ᱠᱷᱚᱱ, ᱚᱱᱟᱛᱮ ᱨᱩᱣᱟᱹᱲ ᱮᱱᱟ ᱩᱱᱤ ᱫᱚ᱾ ভালো আছিস? ভালো আছি। আচ্ছা, আমিও ভালো। ᱫᱚᱦᱚ ᱯᱮ ᱪᱟᱞᱟᱣ ᱠᱟᱱᱟ? ওই, কি বলে এটা? এটা কি হয়? কি হয় এটা? হ্যাঁ? ᱵᱤᱞᱩᱢ᱾ ᱵᱤᱞᱩᱢ᱾ ᱜᱚᱜᱚᱭ ᱧᱟᱢ ᱞᱮᱫ ᱵᱮᱱᱟ? ᱜᱚᱜᱚᱭ ᱧᱟᱢ ᱞᱮᱫ ᱵᱮᱱᱟ? ᱪᱮᱫ ᱢᱮᱛᱟ ᱵᱮᱱᱟ? ᱤᱥᱢᱟᱭᱤᱞ, ᱟᱨᱚ ᱧᱟᱢ ᱠᱮᱫ ᱢᱮᱭᱟ? ᱦᱮᱸ, ᱧᱟᱢ ᱠᱤᱫᱤᱧᱟᱢ᱾ ᱦᱳᱭ᱾ ᱦᱮᱸ᱾ ᱦᱮᱸ, ᱪᱟᱞᱟᱜ ᱢᱮ ᱫᱩ᱾ ᱪᱮᱫ ᱵᱟᱭ ᱠᱟᱱᱟ? ᱦᱮᱸ ᱭᱟ, ᱟᱫᱚᱜ ᱠᱟᱱᱟᱢ ᱪᱮᱫᱟᱜ? ᱴᱷᱤᱠ ᱜᱮᱭᱟ ᱛᱚ? ᱱᱚᱜᱼᱚᱭ ᱧᱮᱞ ᱯᱮ, ᱟᱹᱰᱤ ᱢᱚᱡᱽ ᱢᱚᱡᱽ ᱢᱟᱞᱟ ᱠᱚᱠᱚ ᱫᱚᱠᱟᱱ ᱠᱟᱫᱟ᱾ ᱡᱤᱥᱩᱣᱟᱜ ᱯᱷᱳᱴᱳ ᱠᱚ ᱢᱮᱱᱟᱜᱼᱟ, ᱠᱨᱚᱥ ᱠᱚ ᱢᱮᱱᱟᱜᱼᱟ᱾ ঠিক আছে, বিক্রি করছো, খুব ব্যস্ত। আর আমাদের দিকে কথা বলতে হবে। ᱛᱚ ᱛᱮᱦᱮᱧᱟᱜ ᱵᱷᱤᱰᱤᱭᱳ ᱫᱚ ᱦᱚᱭᱛᱳ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ ᱵᱷᱤᱰᱤᱭᱳ, ᱞᱟᱭᱤᱠ, ᱠᱚᱢᱮᱱᱴ, ᱥᱮᱭᱟᱨ ᱮᱠᱫᱚᱢ ᱟᱞᱚᱯᱮ ᱦᱤᱲᱤᱧ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱠᱷᱚᱱ ᱢᱩᱪᱟᱹᱫ ᱦᱩᱭᱩᱜᱼᱟ᱾ ᱱᱤᱛᱚᱜ ᱦᱟᱸᱰᱮ ᱱᱟᱰᱮᱱᱟᱜ ᱵᱟᱭᱤᱠ ᱥᱟᱵ ᱦᱩᱭᱩᱜᱼᱟ ᱟᱨ ᱛᱟᱨᱯᱚᱨᱮ ᱪᱟᱞᱟᱜ ᱦᱩᱭᱩᱜᱼᱟ ᱚᱲᱟᱜ ᱯᱷᱩᱲᱩᱛ᱾